ᱯᱷᱚᱲᱟ, ᱮᱢᱟ, ᱟᱪᱪᱷᱟ, ᱟᱪᱪᱷᱟ, ᱟᱹᱰᱤ ᱟᱸᱴ ᱜᱮ ᱵᱷᱤᱲ ᱫᱚ᱾ ᱫᱩᱲᱩᱵ ᱴᱷᱟᱶ ᱢᱟ ᱥᱟᱺᱜᱤᱧ ᱨᱮᱱᱟᱜ ᱠᱟᱛᱷᱟ, ᱛᱤᱸᱜᱩᱱ ᱴᱷᱟᱶ ᱦᱚᱸ ᱵᱟ ᱵᱟᱹᱱᱩᱜ ᱛᱟᱭᱟ ᱞᱮᱯᱲᱟ᱾ ᱱᱚᱝᱠᱟ ᱠᱟᱛᱮ ᱫᱚ ᱦᱟᱣᱲᱟ ᱠᱷᱚᱱ ᱡᱷᱟᱲᱜᱨᱟᱢ ᱫᱚᱧ ᱥᱮᱴᱮᱨᱚᱜᱼᱟ ᱪᱤᱠᱟᱹᱛᱮ ᱞᱮᱯᱲᱟ? ᱮ ᱵᱚᱭᱦᱟ, ᱱᱚᱛᱮ ᱜᱮᱢ ᱴᱷᱮᱞᱟᱣᱤᱧ ᱠᱟᱱ ᱫᱚ᱾ ᱯᱮᱸᱫᱟ ᱛᱟᱢ ᱫᱚ ᱠᱟᱹᱴᱤᱡ ᱵᱷᱟᱜᱮ ᱴᱷᱤᱠ ᱚᱱᱛᱮ ᱥᱚᱡᱷᱮ ᱛᱟᱢ ᱥᱮ᱾ ᱦᱮᱸ? ᱟᱨᱮ ᱜᱚᱢᱠᱮ, ᱠᱚᱴᱷᱤᱱ ᱠᱟᱛᱷᱟᱢ ᱞᱟᱹᱭᱫᱟ ᱞᱮᱯᱲᱟ᱾ ᱤᱧᱟᱹᱜ ᱯᱮᱸᱫᱟ ᱫᱚ ᱚᱠᱟ ᱠᱟᱹᱛᱤᱧᱟ, ᱦᱮᱸ? ᱞᱟᱦᱮᱨ ᱜᱤᱰᱤ ᱠᱟᱹᱧ ᱥᱮ ᱪᱮᱫ? ᱞᱮᱯᱲᱟ, ᱢᱮᱫ ᱫᱚ ᱢᱮᱱᱟᱜ ᱛᱟᱢᱟ ᱥᱮ ᱵᱟᱝ? ᱵᱟᱢ ᱧᱮᱧᱮᱞ ᱠᱟᱱᱟ ᱴᱨᱮᱱ ᱜᱟᱹᱰᱤ ᱪᱮᱫ ᱞᱮᱠᱟ ᱵᱷᱤᱲ ᱟᱠᱟᱱᱟ? ᱟᱨᱮ ᱫᱟᱫᱟ, ᱚᱱᱟ ᱫᱷᱟᱨᱮ ᱠᱟᱹᱴᱤᱡ ᱟᱹᱪᱩᱨ ᱠᱟᱛᱮ ᱛᱤᱸᱜᱩᱱ ᱢᱮᱥᱮ᱾ ᱠᱷᱟᱹᱞᱤ ᱟᱢᱟᱜ ᱛᱤ ᱛᱮᱜᱮᱢ ᱢᱩᱪᱩᱢ ᱵᱟᱡᱟᱣᱤᱧ ᱠᱟᱱ ᱫᱚ᱾ ᱦᱮᱸ? ᱢᱟᱭᱟ ᱞᱮᱯᱲᱟ ᱢᱟ, ᱱᱩᱭ ᱟᱨ ᱚᱠᱟ ᱴᱷᱮᱱ ᱫᱚᱭ ᱩᱪᱩ ᱵᱟᱡᱟᱜ ᱠᱟᱱᱟ ᱞᱮᱯᱲᱟ? ᱟᱪᱪᱷᱟ, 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 ᱴᱷᱤᱠ ᱜᱮᱭᱟ, ᱴᱷᱤᱠ ᱜᱮᱭᱟ ᱵᱚᱭᱦᱟ, ᱥᱚᱡᱷᱮᱜ ᱠᱟᱹᱱᱟᱹᱧ᱾ ᱞᱮᱯᱲᱟ, ᱴᱨᱮᱱ ᱨᱮ ᱡᱟ ᱵᱷᱤᱲ, ᱚᱠᱟ ᱥᱮᱫᱚᱜ ᱟᱢ ᱱᱚᱝᱠᱟ ᱫᱚ ᱞᱮᱯᱲᱟ? ᱮ ᱵᱚᱭᱦᱟ, ᱚᱱᱟ ᱫᱮᱭᱟ ᱨᱮᱱᱟᱜ ᱵᱮᱜᱽ ᱫᱚ ᱚᱱᱛᱮ ᱛᱟᱢ ᱥᱮ᱾ ᱟᱢᱟᱜ ᱵᱮᱜᱽ ᱛᱮ ᱛᱟᱞᱟ ᱞᱟᱡ ᱨᱮᱢ ᱜᱩᱛᱷᱩᱧ ᱠᱟᱱ ᱫᱚ᱾ ᱞᱮᱯᱲᱟ, ᱞᱮᱯᱲᱟ ᱢᱟ, ᱢᱟᱥᱮ ᱡᱟᱞᱟ ᱵᱩᱡᱷᱟᱹᱣ ᱢᱮ᱾ ᱢᱟᱭᱟ, ᱚᱠᱟ ᱥᱮᱫᱟᱹᱧ ᱱᱚᱣᱟ ᱫᱮᱭᱟ ᱨᱮᱱᱟᱜ ᱵᱮᱜᱽ ᱫᱚ? ᱵᱟᱝᱠᱟ ᱨᱮᱦᱚᱸ ᱢᱟ ᱛᱩᱲᱤ ᱫᱚᱦᱚ ᱨᱮᱱᱟᱜ ᱡᱟᱭᱜᱟ ᱵᱟᱹᱱᱩᱜ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ ᱯᱮᱲᱟ ᱦᱚᱲ᱾ ᱦᱟᱯᱮ, ᱵᱚᱦᱚᱜ ᱪᱚᱴ ᱨᱤᱧ ᱫᱤᱯᱤᱞ ᱮᱫᱟ᱾ ᱞᱮᱯᱲᱟ, ᱠᱩᱴᱷᱤᱱ ᱵᱷᱤᱲ ᱫᱚᱭᱟ ᱱᱚᱣᱟ ᱴᱨᱮᱱ᱾ ᱡᱟᱝ ᱛᱮᱫ ᱚᱠᱟ ᱛᱮᱪᱚ ᱠᱚ ᱪᱟᱞᱟᱜ ᱠᱟᱱ ᱱᱚᱝᱠᱟ ᱫᱚ᱾ ᱮ ᱫᱟᱫᱟ, ᱯᱟᱱᱟᱦᱤ ᱛᱮᱢ ᱞᱮᱵᱮᱫᱤᱧ ᱠᱟᱱ ᱫᱚ, ᱦᱮᱸ? ᱵᱟᱢ ᱧᱮᱧᱮᱞ ᱠᱟᱱᱟ? ᱦᱮᱸ? ᱢᱟ, ᱟᱨᱦᱚᱸ ᱢᱟ ᱵᱩᱡᱷᱟᱹᱣ ᱢᱮ᱾ ᱮ ᱢᱟᱹᱭ, ᱯᱟᱱᱟᱦᱤ ᱨᱮᱠᱤ ᱢᱮᱫ ᱢᱮᱱᱟᱜ ᱛᱤᱧᱟᱹ? ᱧᱮᱞ ᱧᱟᱢᱟᱹᱧ? ᱟᱪᱪᱷᱟ, ᱟᱪᱪᱷᱟ, ᱴᱷᱤᱠ ᱜᱮᱭᱟ᱾ ᱥᱚᱨᱤ, ᱥᱚᱨᱤ᱾ ᱱᱚᱝᱠᱟ ᱫᱚᱭᱟ ᱟᱹᱰᱤ ᱡᱷᱟᱢᱮᱞᱟ ᱫᱚᱭᱟ ᱞᱮᱯᱲᱟ᱾ ᱱᱚᱝᱠᱟ ᱫᱚ ᱵᱟᱭ ᱜᱟᱱᱚᱜᱼᱟ᱾ ᱡᱟᱦᱟᱱᱟᱜ ᱵᱟᱝ ᱡᱟᱦᱟᱱᱟᱜ ᱢᱤᱫ ᱵᱩᱫᱽᱫᱷᱤ ᱫᱚ ᱛᱟᱲᱟᱣ ᱚᱰᱚᱠ ᱜᱮ ᱞᱟᱜᱟᱣ ᱢᱮᱭᱟ᱾ ᱦᱮᱸ, ᱴᱷᱤᱠ ᱜᱮᱭᱟ᱾ ᱴᱷᱤᱠ ᱜᱮᱭᱟ, ᱧᱟᱢ ᱟᱠᱟᱫᱟᱹᱧ, ᱦᱟᱯᱮ᱾ ᱰᱷᱟᱵ ᱰᱷᱟᱯᱟ ᱯᱷᱳᱱᱤᱧ ᱚᱰᱚᱠ ᱞᱤᱛᱤᱧ ᱜᱮ᱾ ᱦᱮᱞᱳ᱾ ᱦᱮᱸ, ᱦᱮᱸ, ᱦᱮᱞᱳ᱾ ᱦᱮᱸᱭᱟ, ᱞᱟᱹᱭ ᱢᱮ᱾ ᱚᱠᱟᱨᱮ ᱟᱵᱚ? ᱱᱚᱜᱼᱚᱭ ᱤᱧ ᱫᱚ ᱦᱟᱣᱲᱟ ᱡᱷᱟᱲᱜᱨᱟᱢ ᱞᱳᱠᱟᱞ ᱨᱤᱧ ᱪᱚᱜᱟ ᱟᱠᱟᱱᱟ᱾ ᱳ᱾ ᱦᱮᱸ, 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 ᱦᱮᱸ᱾ ᱤᱧ ᱢᱟ ᱛᱮᱦᱮᱧ ᱜᱮ ᱪᱤᱱ ᱠᱷᱚᱱᱤᱧ ᱨᱩᱣᱟᱹᱲ ᱠᱟᱱᱟ᱾ ᱦᱮᱸ, ᱦᱳᱭ, ᱪᱤᱱ ᱠᱷᱚᱱ᱾ ᱪᱤᱱ ᱫᱤᱥᱚᱢ ᱠᱷᱚᱱ ᱥᱚᱡᱷᱮ ᱱᱚᱰᱮ ᱠᱳᱞᱠᱟᱛᱟ ᱫᱚᱢᱫᱚᱢ, ᱚᱸᱰᱮ ᱠᱷᱚᱱ ᱱᱚᱜᱼᱚᱭ ᱴᱨᱮᱱ ᱨᱮ᱾ ᱮ ᱫᱟᱫᱟ, ᱟᱸᱡᱚᱢ ᱠᱮᱫᱟᱢ? ᱱᱚᱰᱮ ᱫᱚ ᱟᱫᱚ ᱛᱤᱸᱜᱩ ᱫᱚ ᱵᱟᱝ ᱜᱟᱱᱚᱜᱼᱟ᱾ ᱢᱤᱫ ᱦᱚᱲ ᱪᱤᱱ ᱫᱤᱥᱚᱢ ᱠᱷᱚᱱᱮ ᱦᱤᱡᱩᱜ ᱠᱟᱱᱟ, ᱵᱩᱡᱷᱟᱹᱣ ᱫᱟᱢ ᱛᱚ? ᱦᱟᱱᱟ ᱠᱚᱨᱳᱱᱟ ᱠᱮᱥ᱾ ᱪᱚᱞᱚ, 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 ᱦᱟᱱᱛᱮ ᱞᱟᱦᱟ ᱥᱮᱱᱚᱜ ᱢᱮ, ᱪᱚᱞᱚ, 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 ᱪᱚᱞᱚ᱾ ᱳᱨᱮ ᱵᱟᱵᱟ, ᱮᱭᱟ, ᱱᱩᱭ ᱦᱚᱲ ᱢᱟᱭᱟ ᱦᱟᱱᱟ ᱪᱤᱱ ᱫᱤᱥᱚᱢ ᱠᱷᱚᱱᱮ ᱦᱤᱡᱩᱜ ᱠᱟᱱ ᱫᱚ, ᱥᱟᱞᱟ ᱠᱚᱨᱳᱱᱟ ᱯᱟᱹᱴᱤ ᱠᱟᱱᱟᱭ᱾ ᱵᱟᱝ, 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 ᱱᱚᱣᱟ ᱠᱟᱢᱨᱟ ᱨᱮᱜᱮ ᱛᱟᱦᱮᱸ ᱵᱟᱭ ᱜᱟᱱᱚᱜᱼᱟ᱾ ᱥᱟᱸᱛᱨᱟᱜᱟᱹᱪᱷᱤ ᱥᱟᱢᱟᱝ ᱨᱮ ᱫᱟᱨᱟᱭ ᱠᱟᱱᱟ, ᱚᱸᱰᱮ ᱜᱮ ᱟᱬᱜᱚ ᱠᱟᱛᱮ ᱞᱟᱦᱟ ᱵᱟᱝᱠᱷᱟᱱ ᱛᱟᱭᱚᱢ ᱥᱮᱫ ᱤᱧ ᱥᱮᱱᱚᱜᱼᱟ᱾ ᱱᱤᱛ ᱪᱤᱱ ᱢᱟᱱᱮ ᱠᱚᱨᱳᱱᱟ ᱵᱷᱟᱭᱨᱟᱥ ᱵᱟᱵᱟ, ᱱᱩᱭ ᱦᱚᱲ ᱥᱩᱨ ᱨᱮᱫᱚ ᱮᱠᱟᱞ ᱜᱮ ᱛᱤᱸᱜᱩ ᱛᱟᱦᱮᱸ ᱫᱚ ᱵᱟᱭ ᱜᱟᱱᱚᱜᱼᱟ᱾ ᱢᱮ, ᱢᱮ, ᱱᱚᱰᱮ ᱠᱷᱚᱱ ᱫᱚ ᱡᱟᱦᱟᱸ ᱥᱮᱫ ᱧᱤᱨ ᱡᱚᱝ ᱢᱮ᱾ ᱴᱷᱤᱠ ᱜᱮᱭᱟ ᱛᱮ ᱞᱮᱯᱲᱟ᱾ ᱱᱚᱰᱮ ᱞᱮᱯᱟ ᱯᱮ ᱞᱟᱯᱲᱟᱣ ᱞᱚᱯᱚᱭᱮ ᱠᱟᱱᱟ ᱵᱟᱨᱚ᱾ ᱥᱟᱞᱟ, ᱚᱠᱚᱭᱟ ᱯᱮ ᱞᱟᱹᱭᱫᱟ? ᱦᱮᱸ? ᱱᱚᱣᱟ ᱱᱚᱛᱮ ᱛᱟᱢ, ᱦᱟᱱᱟ ᱦᱟᱱᱛᱮ ᱛᱟᱢ, ᱱᱚᱣᱟ ᱪᱤᱠᱟᱹᱭ ᱛᱟᱢ, ᱦᱟᱸᱰᱮᱢ ᱩᱪᱩᱧ ᱠᱟᱱᱟ, ᱱᱚᱰᱮᱢ ᱩᱪᱩᱧ ᱠᱟᱱᱟ, ᱦᱟᱸᱰᱮᱢ ᱞᱮᱵᱮᱫᱤᱧ ᱠᱟᱱᱟ᱾ ᱛᱟᱦᱟᱢ ᱛᱩᱠᱩᱡ ᱛᱮᱯᱮ ᱛᱟᱨᱠᱷᱟᱣ ᱪᱟᱵᱟ ᱠᱤᱫᱤᱧᱟ ᱞᱮᱯᱲᱟ᱾ ᱱᱤᱛ ᱫᱚ ᱢᱟ ᱨᱟᱪᱟ ᱥᱮᱫ ᱯᱮ᱾ ᱟᱯᱮ ᱛᱮᱜᱮ ᱱᱟᱜ ᱫᱟᱹᱲ ᱯᱷᱟᱨᱟᱠᱚᱜ ᱨᱮᱱᱟᱜ ᱦᱚᱨ ᱵᱟᱝ ᱯᱮ ᱧᱟᱢᱟ᱾ ᱞᱮᱯᱲᱟ᱾ ᱢᱟᱭᱟ ᱞᱮᱯᱲᱟ᱾ ᱟᱫᱚ ᱟᱨᱟᱢ ᱥᱮ ᱜᱤᱛᱤᱡ ᱠᱟᱛᱮ ᱪᱟᱞᱟᱜ ᱢᱮ᱾ ᱡᱷᱚᱛᱚ ᱠᱚ ᱟᱬᱜᱚ ᱪᱟᱵᱟᱭᱮᱱᱟ ᱟᱢ ᱵᱚᱛᱚᱨ ᱛᱮ᱾ ᱤᱧ ᱡᱟᱛᱮ ᱡᱟᱹᱥᱛᱤ ᱠᱚ ᱧᱟᱢ ᱟᱠᱟᱫᱟ᱾ ᱵᱟᱯᱮ ᱵᱟᱲᱟᱭᱟ ᱛᱚ, ᱞᱮᱯᱷᱟᱜ ᱞᱮᱯᱷᱲᱟ᱾